ᱜᱩᱨᱩ ᱜᱚᱢᱠᱮ ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱟᱥᱮᱠᱟ ᱡᱟᱹᱨᱤ᱾ ᱟᱥᱮᱠᱟ ᱡᱟᱹᱨᱤ᱾ ᱟᱥᱮᱠᱟ ᱡᱟᱹᱨᱤ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱹᱨᱤ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱹᱨᱤ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱹᱨᱤ᱾ ᱟᱹᱫᱤᱵᱟᱹᱥᱤ ᱡᱟᱹᱨᱤ᱾ ᱟᱹᱫᱤᱵᱟᱹᱥᱤ ᱡᱟᱹᱨᱤ᱾ ᱟᱹᱫᱤᱵᱟᱹᱥᱤ ᱡᱟᱹᱨᱤ᱾ ᱩᱱᱠᱩ ᱠᱚᱵᱚᱱ ᱩᱨᱩᱢ ᱠᱚᱢᱟ᱾ ᱟᱫᱚ ᱤᱧ ᱫᱚ ᱱᱚᱝᱠᱟ ᱫᱷᱟᱨᱟ ᱜᱤᱧ ᱨᱚᱲ, ᱚᱠᱚᱭ ᱠᱚ ᱡᱩᱫᱤ ᱦᱟᱹᱥᱩ ᱟᱠᱟᱱ ᱠᱷᱟᱱ ᱫᱚ ᱤᱠᱟᱹ ᱫᱚ ᱵᱟᱹᱧ ᱠᱷᱚᱡᱚᱜᱼᱟ, ᱪᱮᱫᱟᱜ ᱥᱮ ᱥᱟᱹᱨᱤ ᱠᱟᱛᱷᱟ ᱜᱤᱧ ᱨᱚᱲ ᱠᱟᱱᱟ᱾ ᱟᱫᱚ ᱵᱟᱹᱠᱤ ᱵᱟᱝ ᱢᱮᱱ ᱠᱟᱛᱮ ᱤᱧ ᱤᱧᱟᱹᱜ ᱠᱟᱛᱷᱟ ᱱᱚᱰᱮ ᱜᱤᱧ ᱫᱩᱵᱤᱭᱮᱫᱼᱟ ᱟᱨ ᱤᱧ ᱦᱚᱸ ᱤᱧᱟᱹᱜ ᱡᱷᱟᱹᱞ ᱦᱚᱨᱤᱧ ᱠᱷᱟᱴᱚᱭᱟ᱾ ᱢᱟ ᱛᱚᱵᱮ ᱥᱟᱱᱟᱢ ᱠᱚ ᱫᱚᱥᱟᱨ ᱛᱮ ᱡᱚᱦᱟᱨ᱾ ᱟᱹᱰᱤ ᱟᱹᱰᱤ ᱥᱟᱨᱦᱟᱣ ᱯᱚᱱᱰᱤᱛ ᱛᱤᱠᱤᱱ ᱨᱮᱱ ᱜᱚᱲᱚᱢ ᱠᱚᱲᱟ ᱵᱷᱤᱢᱣᱟᱨ ᱢᱩᱨᱢᱩ ᱜᱚᱢᱠᱮ ᱛᱤᱠᱤᱱ ᱟᱹᱰᱤ ᱫᱟᱢᱟᱱ ᱠᱟᱛᱷᱟ ᱠᱤᱱ ᱞᱟᱹᱭᱟᱫ ᱵᱚᱱᱟ᱾ ᱥᱟᱹᱨᱤᱜᱮ ᱟᱵᱚᱣᱟᱜ ᱪᱤᱠᱤ ᱛᱮᱵᱚ ᱚᱞ ᱞᱮᱱᱟ, ᱟᱵᱚᱣᱟᱜ ᱡᱚᱛᱚᱣᱟᱜ, ᱟᱵᱚᱣᱟᱜ ᱟᱹᱨᱤᱪᱟᱹᱞᱤ, ᱨᱟᱭᱨᱤᱛ, ᱡᱚᱛᱚᱣᱟᱜ ᱵᱚ ᱪᱮᱫᱚᱜᱼᱟ᱾ ᱚᱱᱟᱛᱮ ᱪᱤᱠᱤ ᱵᱚ ᱟᱯᱱᱟᱨ ᱢᱟ᱾ ᱚᱱᱟᱛᱮ ᱜᱩᱨᱩ ᱜᱚᱢᱠᱮ ᱛᱟᱹᱠᱤᱱ ᱦᱚᱸᱠᱤᱱ ᱢᱮᱱ ᱞᱮᱫ ᱜᱮᱭᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱤᱠᱟᱹ ᱞᱤᱧ ᱠᱷᱚᱡᱚᱜ ᱠᱟᱱᱟ, ᱫᱚᱦᱲᱟ ᱵᱟᱨ ᱥᱮᱫ ᱛᱮᱞᱤᱧ ᱱᱮᱦᱚᱨ ᱠᱮᱫᱮᱭᱟ, ᱡᱮᱢᱚᱱ ᱱᱤᱛᱚᱜ ᱟᱵᱚ ᱵᱟᱯᱞᱟᱜ ᱠᱟᱱ ᱜᱮᱭᱟ ᱵᱚᱱ, ᱜᱤᱨᱟᱹ ᱵᱚᱱ ᱛᱚᱞᱮᱫ ᱜᱮᱭᱟ, ᱜᱷᱟᱹᱴᱮᱫ ᱜᱮᱭᱟ ᱵᱚᱱ, ᱟᱫᱽᱣᱟ ᱪᱟᱣᱞᱮ ᱥᱟᱥᱟᱝ ᱥᱩᱛᱟᱹᱢ ᱛᱮᱵᱚᱱ ᱜᱤᱨᱟᱹ ᱵᱚᱱ ᱛᱚᱞᱮᱫ ᱜᱮᱭᱟ᱾ ᱢᱮᱱᱠᱷᱟᱱ ᱵᱟᱯᱞᱟ ᱨᱮ ᱠᱟᱨᱰ ᱦᱚᱸᱵᱚᱱ ᱪᱷᱟᱯᱟᱭᱮᱫ ᱜᱮᱭᱟ᱾ ᱠᱟᱨᱰ ᱨᱮ ᱪᱮᱫ ᱵᱚᱱ ᱚᱞᱮᱜᱼᱟ? ᱚᱸᱰᱮ ᱢᱤᱫᱴᱤᱡ ᱦᱟᱹᱛᱤ ᱵᱚᱦᱚᱜ ᱧᱮᱞᱟ ᱟᱨ ᱳᱢ ᱯᱨᱚᱡᱟᱯᱚᱛᱤᱭᱮ ᱱᱚᱢᱚ᱾ ᱟᱫᱚ ᱦᱤᱛᱟᱹᱞ ᱡᱩᱫᱤ ᱵᱚᱱ ᱯᱟᱲᱦᱟᱣᱟ, ᱟᱵᱚ ᱫᱷᱚᱨᱚᱢ ᱪᱮᱛᱟᱱ ᱛᱮᱦᱚᱸ ᱚᱱᱟ ᱟᱲᱟᱝ ᱫᱚ ᱢᱮᱱᱟᱜ ᱜᱮᱭᱟ᱾ ᱡᱤᱣᱤ ᱨᱮᱢᱟ ᱟᱢᱟᱜ ᱨᱮᱦᱚᱸ ᱫᱷᱚᱨᱚᱢ ᱪᱮᱛᱟᱱ ᱛᱮ ᱡᱩᱨᱤ ᱡᱚᱛᱟ ᱠᱷᱮᱢᱟᱣ ᱞᱟᱹᱜᱤᱫ ᱪᱷᱟᱸᱫᱟᱢ ᱜᱟᱜ ᱟᱠᱟᱫ᱾ ᱚᱱᱟ ᱚᱞ ᱠᱷᱟᱱ ᱫᱚ ᱪᱮᱫ ᱵᱟᱹᱲᱤᱡᱚᱜ ᱛᱮ? ᱟᱫᱚ ᱢᱟᱱᱮ ᱵᱟᱭ ᱧᱟᱢ ᱠᱟᱱᱟ᱾ ᱥᱟᱫᱟ ᱠᱟᱨᱰ ᱠᱤᱨᱤᱧ ᱢᱮ ᱟᱨ ᱪᱷᱟᱯᱟᱭ ᱢᱮ ᱟᱨ ᱟᱢᱟᱜ ᱪᱤᱠᱤ ᱜᱮ ᱪᱷᱟᱯᱟᱭ ᱢᱮ᱾ ᱳᱢ ᱯᱨᱚᱡᱟᱯᱚᱛᱤᱭᱟᱜ ᱠᱚᱫᱚ ᱵᱟᱝᱟ, ᱚᱱᱠᱟᱱ ᱠᱟᱴᱴᱟᱨ ᱦᱩᱭᱩᱜ ᱫᱚᱨᱠᱟᱨ᱾ ᱤᱱᱠᱟᱹ ᱜᱮ ᱟᱯᱮ ᱫᱚᱦᱲᱟᱧ ᱱᱮᱦᱚᱨ ᱠᱮᱫᱟ ᱯᱟᱥᱮᱡ᱾ ᱟᱹᱰᱤ ᱟᱹᱰᱤ ᱥᱟᱨᱦᱟᱣ ᱵᱤᱢᱚᱞ ᱜᱚᱢᱠᱮ᱾ ᱚᱱᱟᱛᱮ ᱡᱟᱹᱛᱤ ᱛᱟᱢ, ᱫᱷᱚᱨᱚᱢ ᱛᱟᱢ, ᱩᱨᱩᱢ ᱛᱟᱢ, ᱵᱩᱨᱩᱢ ᱛᱟᱢ, ᱪᱤᱠᱤ ᱛᱟᱢ, ᱯᱟᱹᱨᱥᱤ ᱛᱟᱢ, ᱞᱟᱦᱟᱭ ᱛᱟᱢ, ᱞᱟᱦᱟᱭ ᱛᱟᱢ᱾ ᱚᱱᱟ ᱛᱮᱠᱚ ᱢᱮᱱᱟ, ᱡᱟᱦᱟᱸᱭ ᱛᱤᱨᱮ ᱛᱤᱨᱭᱳ, ᱩᱱᱤ ᱛᱤᱨᱮ ᱠᱟᱹᱭ ᱠᱚ, ᱡᱟᱦᱟᱸᱭ ᱛᱤᱨᱮ ᱵᱟᱱᱟᱢ, ᱩᱱᱤ ᱛᱤᱨᱮ ᱦᱚᱲ ᱠᱚ, ᱡᱟᱦᱟᱸᱭ ᱛᱤᱨᱮ ᱠᱟᱜᱚᱡᱽ ᱠᱚᱞᱚᱢ, ᱩᱱᱤ ᱛᱤᱨᱮ ᱫᱤᱥᱚᱢ᱾ ᱚᱱᱟᱛᱮ ᱡᱟᱦᱟᱸ ᱵᱚᱱ ᱧᱮᱞ ᱮᱫᱟ, ᱟᱯᱮ ᱢᱩᱨᱩᱠ ᱪᱮᱫ ᱛᱟᱯᱮ ᱠᱚᱱᱴᱨᱤᱵᱤᱭᱩᱥᱚᱱ? ᱡᱟᱦᱟᱸ ᱦᱮᱡ ᱞᱮᱱᱟ, ᱚᱱᱟ ᱴᱟᱠᱟ ᱦᱚᱸᱠᱚ ᱡᱚᱢ ᱠᱮᱜᱼᱟ᱾ ᱚᱱᱟ ᱠᱚᱨᱮᱱᱟᱜ ᱦᱤᱥᱟᱹᱵ ᱠᱤᱛᱟᱹᱵ ᱟᱵᱚ ᱠᱚ ᱞᱟᱹᱭ ᱥᱚᱫᱚᱨ ᱟᱵᱚᱱ ᱠᱟᱱᱟ᱾ ᱢᱟᱲᱟᱝ ᱛᱮᱫᱚ ᱱᱚᱣᱟᱧ ᱞᱟᱹᱭ ᱟᱵᱚᱱ ᱠᱟᱱᱟ, ᱟᱵᱚ ᱱᱚᱣᱟ ᱥᱮᱢᱞᱮᱫ ᱨᱮ ᱢᱟᱹᱡᱷᱤ ᱦᱚᱯᱚᱱ ᱠᱚ ᱦᱚᱞᱟ ᱟᱵᱚᱣᱟᱜ ᱨᱮᱡᱤᱥᱴᱟᱨ ᱠᱟᱛᱷᱟ ᱨᱮ ᱨᱮᱡᱤᱥᱴᱟᱨ ᱠᱟᱱᱟ ᱠᱚ ᱟᱯᱮᱭᱟᱜ ᱠᱟᱹᱢᱤ ᱫᱚ ᱦᱩᱭᱩᱜ ᱠᱟᱱᱟ ᱟᱥᱮᱠᱟ ᱫᱚ ᱟᱨ ᱛᱮᱦᱮᱧ ᱟᱵᱚᱣᱟᱜ ᱛᱮᱦᱮᱧᱟᱜ ᱫᱤᱱ ᱨᱮ ᱡᱚᱛᱚ ᱦᱚᱲ ᱠᱟᱛᱮ ᱯᱩᱭᱥᱟᱹ ᱠᱟᱹᱢᱤ ᱨᱮᱵᱚᱱ ᱞᱟᱜᱟᱣ᱾ 1 ᱠᱳᱴᱤ ᱴᱟᱠᱟ 7500 ᱦᱚᱲ ᱠᱚ ᱨᱮᱡᱤᱥᱴᱟᱨ ᱞᱮᱱ ᱛᱟᱦᱮᱸ ᱠᱟᱱᱟ ᱛᱟᱵᱚᱱ᱾ ᱮᱴᱟᱜ ᱠᱚᱢ ᱞᱟᱜᱟᱣ ᱚᱱᱠᱟ ᱜᱮ ᱟᱵᱚ ᱱᱚᱣᱟ ᱛᱮᱦᱮᱧ ᱡᱟᱦᱟᱸ ᱠᱷᱟᱢᱲᱟ ᱵᱚᱱ ᱧᱮᱞᱮᱫ, ᱡᱮ ᱪᱮᱭᱟᱨ ᱢᱟᱹᱪᱤ ᱵᱚᱱ ᱧᱮᱞᱮᱫ, ᱡᱮ ᱡᱟᱦᱟᱸ ᱛᱤᱱᱟᱹᱜ ᱴᱟ ᱵᱚᱱ ᱧᱮᱞᱮᱫ, ᱱᱚᱣᱟ ᱟᱯᱮ ᱥᱟᱱᱟᱢ ᱢᱟᱹᱡᱷᱤ ᱦᱚᱯᱚᱱ ᱠᱚᱣᱟᱜ ᱜᱚᱲᱚ ᱜᱚᱯᱚᱲᱚ ᱛᱮᱠᱚ ᱦᱩᱭ ᱟᱠᱟᱱᱟ᱾ ᱟᱫᱚ ᱦᱚᱞᱟ ᱟᱨ ᱛᱮᱦᱮᱧ ᱟᱵᱚ ᱱᱚᱰᱮ ᱢᱟᱹᱡᱷᱤ ᱦᱚᱯᱚᱱ ᱠᱚᱣᱟᱜ ᱡᱟᱦᱟᱸ ᱪᱩᱯᱩᱫ ᱪᱟᱣᱞᱮ ᱪᱮ ᱟᱵᱚ ᱠᱟᱹᱣᱰᱤ ᱠᱚ ᱛᱤᱱᱟᱹᱜ ᱪᱮᱫ ᱞᱮᱠᱟ ᱠᱟᱱᱟ, ᱚᱱᱟ ᱨᱮᱱᱟᱜ ᱦᱤᱥᱟᱹᱵ ᱠᱟᱛᱮ ᱞᱤᱧ ᱞᱟᱹᱭ ᱟᱵᱚᱱ ᱠᱟᱱᱟ᱾ ᱪᱩᱯᱩᱫ ᱪᱟᱣᱞᱮ ᱦᱚᱞᱟ ᱟᱨ ᱛᱮᱦᱮᱧ ᱛᱮ ᱟᱵᱚ ᱛᱤᱱᱟᱹᱜ? 10 20 ᱠᱩᱭᱤᱱᱴᱮᱞ᱾ 20 ᱠᱩᱭᱤᱱᱴᱟᱞ ᱜᱟᱱ ᱪᱟᱣᱞᱮ ᱛᱟᱵᱚᱱ ᱥᱮᱴᱮᱨ ᱟᱠᱟᱱᱟ᱾ ᱟᱨ ᱚᱱᱟᱜᱮ ᱟᱵᱚ ᱦᱚᱞᱟ ᱠᱷᱚᱱ ᱛᱮᱦᱮᱧ ᱫᱷᱟᱹᱨᱤᱡ ᱵᱚᱱ ᱥᱚᱲᱮ ᱠᱟᱛᱮ ᱵᱚᱱ ᱡᱚᱡᱚᱢ ᱠᱟᱱᱟ ᱵᱚᱱ᱾ ᱚᱱᱠᱟ ᱜᱮ ᱟᱵᱚ ᱢᱟᱹᱡᱷᱤ ᱦᱚᱯᱚᱱ ᱠᱚᱣᱟᱜ ᱠᱟᱹᱣᱰᱤ ᱜᱚᱲᱚ ᱦᱚᱞᱟ ᱛᱮᱦᱮᱧ ᱟᱵᱚ ᱴᱷᱮᱱ ᱥᱮᱴᱮᱨ ᱟᱠᱟᱱᱟ 1,406,000 ᱠᱮᱡᱤ᱾ 2000 ᱠᱮᱡᱤ᱾ ᱦᱤᱥᱟᱹᱵ ᱞᱮᱜᱮ ᱵᱚᱱ᱾ 46 ᱴᱟᱠᱟ ᱱᱚᱝᱠᱟ ᱟᱵᱚᱣᱟᱜ ᱚᱸᱰᱮ 2000 ᱠᱮᱡᱤ ᱠᱷᱟᱱ ᱯᱟᱨᱜᱟᱱᱟ ᱰᱚᱠᱴᱚᱨ ᱟᱢᱵᱮᱫᱠᱚᱨ ᱵᱷᱟᱨᱚᱛ ᱨᱮᱱᱟᱜ ᱥᱚᱝᱵᱤᱫᱷᱟᱱ 343 42 ᱚᱱᱩᱪᱷᱮᱫ ᱨᱮ ᱚᱞ ᱪᱟᱵᱟ ᱟᱠᱟᱫ᱾ ᱮᱱᱨᱮᱦᱚᱸ ᱛᱮᱦᱮᱧ ᱟᱵᱚᱨᱮᱱ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱵᱷᱟᱨᱚᱛ ᱵᱚᱨᱥᱚ ᱨᱮ ᱟᱹᱫᱤᱵᱟᱹᱥᱤ ᱵᱟᱵᱚᱱ ᱪᱮᱛᱱᱟ ᱫᱟᱲᱮᱭᱟᱫᱟ᱾ ᱛᱮᱦᱮᱧ ᱟᱵᱚ ᱡᱩᱫᱤ ᱰᱚᱠᱴᱚᱨ ᱟᱢᱵᱮᱫᱠᱚᱨ ᱵᱟᱭ ᱛᱟᱦᱮᱸ ᱠᱮᱭᱟ, ᱵᱷᱟᱨᱚᱛ ᱨᱮᱱᱟᱜ ᱥᱚᱝᱵᱤᱫᱷᱟᱱ ᱵᱟᱭ ᱚᱞ ᱠᱮᱭᱟ, ᱛᱮᱦᱮᱧ ᱟᱹᱫᱤᱵᱟᱹᱥᱤ ᱡᱚᱛᱚ ᱵᱚᱱ ᱟᱫ ᱪᱟᱵᱟ ᱠᱚᱣᱟ᱾ ᱪᱮᱫ ᱦᱚᱸ ᱵᱟᱝ ᱠᱟᱱᱟ, ᱪᱷᱚᱲᱚ ᱠᱟᱜ ᱢᱮ᱾ ᱟᱵᱚ ᱡᱩᱫᱤ ᱡᱩᱢᱤᱫ ᱠᱟᱛᱮ ᱵᱚ ᱛᱟᱦᱮᱱᱟ, ᱟᱵᱚ ᱡᱩᱫᱤ ᱠᱮᱴᱮᱡ ᱠᱟᱛᱮ ᱵᱚ ᱛᱟᱦᱮᱱᱟ, ᱤᱧ ᱜᱚᱨᱚᱵ ᱛᱤᱧ ᱢᱮᱱᱮᱜᱼᱟ, ᱦᱤᱡᱩᱜ ᱠᱟᱱ ᱫᱤᱱ ᱨᱮ ᱯᱩᱨᱟᱹ ᱫᱷᱟᱹᱨᱛᱤ ᱪᱟᱠᱟ ᱟᱹᱭᱤᱱ ᱢᱮᱱᱟᱜᱼᱟ, ᱦᱚᱠ ᱟᱹᱭᱫᱟᱹᱨᱤ ᱢᱮᱱᱛᱮ ᱱᱩᱠᱤᱱ ᱠᱤᱱ ᱞᱟᱹᱭ ᱠᱮᱫ ᱜᱮᱭᱟ᱾ ᱥᱟᱨ ᱠᱷᱟᱴᱚᱭ ᱵᱤᱱ, ᱟᱹᱰᱤ ᱞᱟᱜᱮ ᱞᱤᱧ ᱠᱷᱟᱴᱚᱭᱟ, ᱠᱤᱱᱛᱩ ᱱᱚᱜᱼᱚᱭ ᱱᱚᱣᱟ ᱡᱤᱱᱤᱥ ᱫᱚ ᱟᱨᱚ ᱟᱹᱰᱤ ᱜᱟᱱ ᱦᱚᱲ ᱢᱮᱱᱟᱜᱼᱟ, ᱟᱵᱚᱣᱟᱜ ᱦᱚᱠ ᱟᱹᱭᱫᱟᱹᱨᱤ᱾ ᱚᱱᱟ ᱠᱷᱟᱹᱛᱤᱨ ᱡᱩᱫᱤ ᱟᱵᱚ ᱵᱟᱵᱚ ᱮᱵᱷᱮᱱᱚᱜᱼᱟ, ᱪᱮᱫ ᱪᱮᱫ ᱢᱮᱱᱟᱜᱼᱟ, ᱠᱷᱟᱴᱚ ᱢᱚᱪᱟ ᱛᱮᱞᱤᱧ ᱢᱮᱱᱟ, ᱱᱚᱜᱼᱚᱭ ᱟᱵᱚ ᱚᱞ ᱪᱤᱠᱤ ᱚᱠᱟ ᱞᱮᱠᱟ ᱨᱮᱵᱚ ᱯᱨᱟᱭ 10 ᱥᱮᱫ ᱞᱤᱧ ᱪᱟᱞᱟᱣ ᱧᱚᱜᱚᱜᱼᱟ᱾ ᱚᱱᱟ ᱢᱮᱱᱛᱮ ᱢᱟᱲᱟᱝ ᱨᱮ ᱟᱵᱚᱣᱟᱜ ᱡᱟᱦᱟᱸ ᱜᱮ ᱨᱟᱭᱨᱤᱛ ᱢᱮᱱᱟᱜᱼᱟ, ᱚᱱᱟ ᱠᱚ ᱤᱭᱟᱹ ᱞᱟᱹᱜᱤᱫ ᱛᱮ UCC, Uniform Civil Code ᱞᱟᱹᱜᱩ ᱨᱮᱱᱟᱜ ᱠᱟᱛᱷᱟ, ᱚᱱᱟ ᱞᱟᱹᱜᱤᱫ ᱛᱮᱠᱚ ᱵᱤᱨᱳᱫᱷ ᱞᱟᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱟᱶᱛᱮ ᱟᱥᱮᱠᱟ, ᱢᱟᱥᱟ ᱡᱟᱦᱟᱸ ᱜᱮ ᱜᱟᱶᱛᱟ ᱢᱮᱱᱟᱜ ᱠᱚᱣᱟ, ᱡᱚᱛᱚ ᱠᱚ ᱡᱟᱣᱨᱟ ᱞᱮᱱᱟ ᱟᱨ ᱠᱚ ᱫᱟᱹᱵᱤ ᱞᱮᱫᱟ᱾ ᱱᱚᱣᱟ ᱢᱟ ᱟᱵᱚ ᱵᱟᱵᱚ ᱫᱟᱹᱵᱤ ᱞᱮᱠᱷᱟᱱ ᱟᱨ ᱚᱱᱟ ᱠᱷᱟᱹᱛᱤᱨ ᱛᱮ ᱟᱵᱚ ᱵᱟᱵᱚ ᱡᱩᱢᱤᱫ ᱞᱮᱱᱠᱷᱟᱱ, ᱮᱱᱠᱷᱟᱱ ᱫᱚ ᱟᱵᱚᱣᱟᱜ ᱦᱚᱠ ᱟᱹᱭᱫᱟᱹᱨᱤ ᱫᱚ ᱛᱤᱥ ᱦᱚᱸ ᱵᱟᱭ ᱛᱟᱦᱮᱱᱟ᱾ ᱚᱞ ᱪᱤᱠᱤ ᱞᱟᱹᱜᱩ ᱞᱟᱹᱜᱤᱫ ᱛᱮᱫᱚ ᱦᱚᱞᱟ ᱠᱷᱚᱱ ᱫᱚ ᱜᱟᱞᱢᱟᱨᱟᱣ ᱠᱟᱱᱟ, ᱛᱮᱦᱮᱧ ᱵᱷᱳᱨ ᱱᱚᱣᱟ ᱠᱟᱛᱷᱟ ᱞᱤᱧ ᱢᱮᱱᱟ, ᱛᱮᱦᱮᱧ ᱡᱚᱛᱚ ᱦᱚᱲ ᱠᱚ ᱪᱮᱫᱚᱜ ᱜᱮᱭᱟ, ᱡᱚᱛᱚ ᱦᱚᱲ ᱵᱟᱲᱟᱭ ᱤᱫᱤ ᱞᱟᱹᱜᱤᱫ ᱵᱟᱝ ᱢᱮᱱ ᱨᱮᱱᱟᱜ ᱠᱟᱛᱷᱟ ᱱᱚᱣᱟ ᱫᱚ᱾ ᱟᱹᱞᱤᱧ ᱦᱚᱸ ᱡᱟᱦᱟᱸᱭ ᱫᱚᱠᱚ ᱢᱮᱱᱟ ᱵᱟᱝᱟᱭ ᱪᱟᱹᱠᱨᱤ ᱞᱟᱜᱼᱟ, ᱥᱮᱬᱟ ᱪᱟᱹᱠᱨᱤ ᱞᱟᱜᱼᱟ, ᱤᱠᱷᱟᱹᱱ ᱪᱟᱹᱠᱨᱤ ᱢᱟᱲᱟᱝ ᱨᱮᱜᱮ ᱟᱹᱞᱤᱧ ᱫᱚ ᱚᱞ ᱪᱤᱠᱤ 1977 ᱨᱮ ᱩᱱ ᱡᱚᱦᱚᱜ ᱫᱚ ᱟᱥᱮᱠᱟ ᱜᱮ ᱠᱚᱨᱟᱣ ᱞᱮᱫ ᱛᱟᱦᱮᱸᱫ ᱜᱮ᱾ ᱴᱤᱪᱟᱨᱥ ᱴᱨᱮᱱᱤᱝ ᱠᱳᱨᱥ ᱟᱵᱚ ᱵᱚ ᱵᱟᱲᱟᱭ ᱜᱮᱭᱟ᱾ ᱨᱟᱹᱣᱨᱠᱮᱞᱟ ᱪᱟᱸᱜᱟ ᱥᱮᱢᱞᱮᱫ ᱠᱷᱚᱱ 1977 ᱨᱮᱞᱤᱧ ᱯᱟᱥ ᱟᱠᱟᱱᱟ᱾ ᱚᱱᱟ ᱢᱮᱱᱛᱮ ᱟᱹᱞᱤᱧᱟᱜ ᱦᱚᱸ ᱜᱚᱨᱚᱡᱽ ᱫᱚ ᱢᱮᱱᱟᱜ ᱜᱮᱭᱟ᱾ ᱟᱨ ᱱᱤᱛᱚᱜ ᱡᱟᱹᱛᱤ ᱥᱟᱶᱛᱟ ᱠᱟᱹᱢᱤ ᱞᱟᱹᱜᱤᱫ ᱛᱮᱫᱚ ᱟᱹᱰᱤ ᱜᱟᱱ ᱫᱟᱲᱮ ᱥᱟᱨᱮᱡ ᱟᱠᱟᱱ ᱜᱮᱭᱟ᱾ ᱟᱫᱚ ᱚᱱᱮ ᱚᱱᱠᱟ ᱜᱮ ᱟᱨᱚ ᱡᱟᱦᱟᱸ ᱛᱤᱱᱟᱹᱜ ᱩᱱᱟᱹᱜ ᱟᱹᱭᱤᱱ ᱯᱮᱨᱮᱡ ᱟᱠᱟᱱᱟ, ᱚᱱᱟ ᱢᱮᱱᱛᱮ ᱫᱚ ᱟᱨᱦᱚᱸ ᱡᱟᱦᱟᱸ ᱛᱤᱱᱟᱹᱜ ᱫᱤᱱ ᱞᱟᱹᱠᱛᱤ ᱦᱩᱭᱩᱜᱼᱟ, ᱠᱷᱟᱹᱞᱤ ᱫᱚ ᱡᱟᱦᱟᱸ ᱜᱮ ᱤᱱᱴᱮᱞᱮᱠᱪᱩᱣᱟᱞ ᱠᱚ ᱢᱮᱱᱟᱜ ᱠᱚᱣᱟ, ᱟᱵᱚ ᱵᱚ ᱜᱟᱞᱢᱟᱨᱟᱣᱟ, ᱵᱷᱟᱥᱚᱱ ᱛᱮᱫᱚ ᱵᱟᱭ ᱪᱟᱵᱟᱜᱼᱟ᱾ ᱚᱱᱟ ᱢᱮᱱᱛᱮ ᱟᱨ ᱫᱚᱦᱲᱟ ᱢᱤᱫᱴᱟᱝ ᱠᱤᱱ ᱢᱮᱱ ᱠᱮᱭᱟ, ᱵᱟᱝᱟ, ᱯᱨᱟᱭᱵᱷᱮᱴ ᱤᱱᱥᱴᱤᱴᱭᱩᱥᱚᱱ ᱴᱷᱤᱠ ᱜᱮᱭᱟ, ᱚᱱᱟ ᱦᱚᱸ ᱦᱚᱠ ᱟᱹᱭᱫᱟᱹᱨᱤ ᱧᱟᱢᱚᱜ ᱜᱮᱭᱟ᱾ ᱟᱵᱚ ᱵᱚᱱ ᱪᱮᱫᱚᱜ ᱠᱟᱱᱟ, ᱟᱥᱮᱠᱟ ᱟᱹᱰᱤ ᱜᱟᱱ ᱡᱟᱭᱜᱟ ᱨᱮ ᱯᱟᱲᱦᱟᱣ ᱦᱚᱪᱚᱭᱮᱫ ᱠᱚᱣᱟᱭ, ᱟᱹᱰᱤ ᱨᱟᱹᱥᱠᱟᱹ ᱨᱮᱱᱟᱜ ᱠᱟᱛᱷᱟ᱾ ᱤᱠᱷᱟᱹᱱ ᱥᱚᱨᱠᱟᱨ ᱦᱟᱛᱟᱣ ᱟᱨ ᱵᱟᱛᱟᱣ ᱦᱚᱪᱚ ᱞᱟᱹᱜᱤᱫ ᱛᱮᱫᱚ ᱟᱵᱚ ᱡᱩᱫᱤ ᱡᱚᱛᱚ ᱡᱟᱦᱟᱸ ᱨᱮᱜᱮ ᱥᱠᱩᱞ ᱢᱮᱱᱟᱜ, ᱚᱸᱰᱮ ᱞᱟᱹᱜᱩᱭ ᱢᱟ ᱟᱨ ᱢᱟᱪᱮᱫ ᱮ ᱵᱟᱦᱟᱞ ᱠᱚᱢᱟ᱾ ᱟᱨ ᱡᱩᱫᱤ ᱚᱱᱟ ᱥᱠᱩᱞ ᱠᱚ ᱟᱵᱚ ᱵᱟᱵᱚ ᱠᱟᱲᱟ ᱠᱟᱯᱟᱴᱟ, ᱮᱱᱠᱷᱟᱱ ᱫᱚ ᱥᱚᱨᱠᱟᱨ ᱫᱚ ᱵᱟᱝ ᱜᱮ ᱦᱟᱛᱟᱣᱟᱭ᱾ ᱟᱹᱰᱤ ᱫᱤᱱ ᱠᱷᱚᱱ ᱡᱟᱦᱟᱸ ᱜᱮ ᱜᱟᱶᱛᱟ ᱢᱮᱱᱟᱜᱼᱟ, ᱩᱱᱤ ᱫᱚᱭ ᱮᱲᱮ ᱟᱹᱜᱩ ᱟᱠᱟᱫ ᱵᱚᱱᱟ᱾ ᱱᱚᱣᱟ ᱠᱷᱟᱹᱛᱤᱨ ᱡᱩᱫᱤ ᱡᱟᱦᱟᱸ ᱜᱮ ᱢᱟᱹᱡᱷᱤ ᱠᱚ ᱢᱮᱱᱟᱜ ᱯᱮᱭᱟ, ᱡᱚᱛᱚ ᱟᱯᱮ ᱥᱠᱩᱞ ᱢᱮᱱᱮᱡᱢᱮᱱᱴ ᱠᱚᱢᱤᱴᱤ ᱢᱮᱱᱟᱜ ᱠᱚᱣᱟ, ᱡᱩᱫᱤ ᱟᱯᱮ ᱱᱚᱣᱟ ᱯᱮ ᱢᱮᱱᱟ, ᱮᱱᱠᱷᱟᱱ ᱫᱚ ᱛᱚᱵᱮ ᱮᱱᱟᱝ ᱥᱚᱨᱠᱟᱨ ᱫᱚ ᱦᱟᱛᱟᱣ ᱟᱨ ᱵᱟᱛᱟᱣ ᱦᱚᱪᱚ ᱫᱟᱲᱮᱭᱟᱭᱟ ᱵᱚ᱾ ᱚᱱᱟ ᱢᱮᱱᱛᱮ ᱟᱵᱚᱣᱟᱜ ᱦᱚᱠ ᱟᱹᱭᱫᱟᱹᱨᱤ ᱞᱟᱹᱜᱤᱫ ᱫᱚ ᱟᱨᱦᱚᱸ ᱟᱹᱰᱤ ᱜᱟᱱ ᱜᱮ ᱨᱚᱲ ᱛᱟᱦᱮᱸ ᱠᱟᱱᱟ, ᱟᱹᱰᱤ ᱜᱟᱱ ᱜᱟᱹᱠᱷᱩᱲᱤᱭᱟᱹ ᱜᱚᱢᱠᱮ ᱠᱚ ᱢᱮᱱᱟᱜ ᱠᱚᱣᱟ, ᱚᱱᱟ ᱢᱮᱱᱛᱮ ᱠᱚ ᱢᱟᱱᱟ ᱠᱮᱫ ᱞᱤᱧᱟ᱾ ᱢᱟ ᱛᱚᱵᱮ ᱟᱨᱦᱚᱸ ᱫᱟᱣ ᱞᱤᱧ ᱧᱟᱢ ᱠᱷᱟᱱ ᱫᱚ ᱡᱚᱛᱚ ᱦᱚᱲ ᱥᱟᱶ ᱠᱷᱟᱹᱞᱤ ᱡᱚᱝ ᱦᱚᱸ ᱪᱟᱨᱪᱟ ᱵᱟᱨᱪᱟ ᱞᱟᱹᱜᱤᱫ ᱛᱮ ᱟᱹᱞᱤᱧ ᱫᱚ ᱟᱹᱰᱤ ᱤᱭᱟᱹ ᱢᱮᱱᱟᱜ ᱞᱤᱧᱟ᱾ ᱟᱹᱞᱤᱧᱟᱜ ᱱᱤᱛᱚᱜ ᱠᱟᱹᱢᱤ ᱫᱚ ᱦᱩᱭᱩᱜ ᱠᱟᱱᱟ ᱪᱟᱹᱠᱨᱤ ᱞᱟᱜᱼᱟ ᱞᱤᱧ ᱛᱟᱦᱮᱸ ᱟᱹᱞᱤᱧ ᱱᱚᱜᱼᱚᱭ ᱱᱟᱦᱟᱜ ᱥᱟᱵ ᱠᱚᱞᱮᱠᱴᱚᱨ ᱠᱚ, ᱮᱰᱤᱮᱢ ᱠᱚ, ᱱᱚᱣᱟ ᱠᱚᱫᱚ ᱞᱤᱧ ᱠᱟᱹᱢᱤ ᱟᱠᱟᱫ ᱛᱮᱞᱤᱧ ᱧᱮᱞ ᱟᱠᱟᱫᱼᱟ ᱪᱮᱫ ᱞᱮᱠᱟ ᱵᱟᱭ ᱠᱟᱹᱢᱤ ᱦᱩᱭᱩᱜ ᱠᱟᱱᱟ ᱢᱮᱱᱛᱮ᱾ ᱨᱟᱭᱨᱚᱝᱯᱩᱨ ᱵᱟᱨ ᱨᱮ ᱟᱰᱵᱷᱳᱠᱮᱴ ᱞᱮᱠᱟᱛᱮ ᱦᱚᱸᱞᱤᱧ ᱠᱟᱹᱢᱤ ᱠᱟᱱᱟ᱾ ᱟᱨ ᱡᱟᱦᱟᱸ ᱞᱮᱠᱟ ᱨᱚᱰᱚᱡ ᱠᱚᱪᱞᱚᱱ ᱦᱩᱭᱩᱜ ᱠᱟᱱᱟ, ᱵᱟᱝ ᱠᱚ ᱵᱩᱡᱷᱟᱹᱣ ᱡᱚᱝ ᱠᱟᱱᱟ ᱟᱹᱫᱤᱵᱟᱹᱥᱤ ᱪᱮᱛᱟᱱ ᱨᱮ, ᱚᱱᱟ ᱠᱚ ᱵᱟᱹᱞᱤᱧ ᱯᱟᱦᱣᱟᱭ ᱠᱷᱟᱱ ᱫᱚ ᱟᱨᱚ ᱟᱹᱰᱤ ᱜᱟᱱ ᱥᱚᱢᱚᱭ ᱦᱩᱭᱩᱜᱼᱟ᱾ ᱛᱚᱵᱮ ᱢᱟ ᱟᱹᱰᱤ ᱠᱷᱟᱴᱚ ᱠᱟᱛᱮ ᱦᱚᱸ ᱵᱷᱟᱜᱽ ᱯᱮ ᱮᱢ ᱟᱠᱟᱣ ᱞᱤᱧᱟ, ᱟᱹᱰᱤ ᱟᱹᱰᱤ ᱫᱚᱦᱲᱟ ᱛᱮᱞᱤᱧ ᱥᱟᱨᱦᱟᱣᱮᱫ ᱯᱮᱭᱟ᱾ ᱟᱫᱚ ᱢᱟ ᱛᱚᱵᱮ ᱡᱚᱛᱚ ᱠᱚᱜᱮ ᱡᱚᱦᱟᱨ᱾ ᱥᱟᱨᱦᱟᱣ᱾ ᱟᱹᱰᱤ ᱟᱹᱰᱤ ᱥᱟᱨᱦᱟᱣ ᱜᱚᱢᱠᱮ ᱛᱟᱹᱠᱤᱱ, ᱡᱟᱦᱳᱠ ᱚᱠᱛᱚ ᱦᱤᱥᱟᱹᱵ ᱛᱮ ᱜᱚᱢᱠᱮ᱾ ᱮᱨᱤᱭᱟ ᱢᱮᱱᱟᱜᱼᱟ, ᱢᱟᱭᱱᱤᱝ ᱨᱤᱥᱳᱨᱥᱮᱥ ᱢᱮᱱᱟᱜᱼᱟ, ᱰᱤᱥᱯᱞᱮᱥᱢᱮᱱᱴ ᱨᱮᱱᱟᱜ ᱠᱟᱛᱷᱟ ᱢᱮᱱᱟᱜᱼᱟ, ᱱᱟᱹᱭ, ᱜᱟᱰᱟ, ᱵᱟᱹᱞᱤ, ᱱᱚᱣᱟ ᱠᱟᱛᱷᱟ ᱠᱚ ᱢᱮᱱᱟᱜᱼᱟ᱾ ᱟᱫᱚ ᱪᱮᱫ ᱱᱚᱣᱟ ᱡᱤᱱᱤᱥ ᱠᱚ ᱟᱵᱚ ᱵᱟᱝ ᱵᱟᱰᱟᱭ ᱨᱮᱱᱟᱜ ᱫᱚᱨᱠᱟᱨ, ᱟᱵᱚ ᱵᱟᱰᱟᱭ ᱨᱮᱱᱟᱜ ᱫᱚᱨᱠᱟᱨ᱾ ᱟᱨ ᱱᱚᱣᱟ ᱜᱮ ᱯᱟᱞᱮᱱ ᱦᱚᱠ ᱟᱨ ᱟᱹᱭᱫᱟᱹᱨᱤ ᱫᱚ᱾ ᱟᱨ ᱱᱚᱣᱟ ᱡᱤᱱᱤᱥ ᱵᱟᱝᱵᱚᱱ ᱵᱟᱲᱟᱭ ᱟᱠᱟᱫ ᱛᱮᱜᱮ ᱟᱹᱞᱤᱧᱟᱜ ᱩᱭᱦᱟᱹᱨ ᱫᱚ ᱟᱵᱚ ᱛᱟᱭᱱᱚᱢ ᱨᱮ ᱢᱮᱱᱟᱜ ᱵᱚᱱᱟ᱾ ᱟᱵᱚ ᱠᱤᱪᱷᱩᱴᱟ ᱡᱤᱱᱤᱥ ᱵᱚᱱ ᱯᱩᱪᱩᱡᱟ᱾